ᱟᱨ ᱢᱟᱱ ᱞᱤᱭᱟ ᱤᱧ ᱟᱢᱤᱧ ᱮᱢᱟᱢᱟ ᱥᱚᱢᱭᱮᱞᱟᱜ ᱱᱚᱢᱵᱚᱨ, ᱴᱷᱤᱠ ᱜᱮᱭᱟ? ᱛᱚ ᱩᱱᱤ ᱢᱟᱭ ᱵᱩᱡᱟ ᱡᱮ ᱯᱷᱟᱞᱱᱟ ᱜᱮ ᱮᱢ ᱠᱟᱫᱮᱭᱟ᱾ ᱦᱮᱸ, ᱵᱚᱛᱚᱨ ᱫᱚᱠᱚ ᱵᱚᱛᱚᱨᱚᱜ ᱠᱟᱱ ᱜᱮᱭᱟ᱾ ᱦᱮᱸ, ᱡᱚᱦᱟᱨ ᱜᱮ ᱥᱟᱱᱟᱢ ᱠᱚ, ᱱᱤᱭᱟᱹ NH news ᱛᱟᱞᱟᱨᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱫᱚᱧ ᱜᱟᱞᱢᱟᱨᱟᱣᱟ ᱡᱤᱛᱱᱟ ᱵᱷᱤ ᱢᱮᱱᱟᱜ ᱠᱚ ᱱᱩᱠᱩ ᱚᱞᱪᱤᱠᱤ ᱵᱤᱨᱳᱫᱷᱤ, ᱱᱩᱠᱩ ᱥᱚᱸᱜᱮ ᱛᱮᱧ ᱜᱟᱞᱢᱟᱨᱟᱣᱟ᱾ ᱞᱮᱠᱤᱱ ᱪᱮᱫ ᱠᱟᱛᱮᱧ ᱜᱟᱞᱢᱟᱨᱟᱣᱟ, ᱱᱤᱭᱟᱹ ᱰᱟᱦᱟᱨ ᱵᱟᱹᱧ ᱧᱮᱞ ᱧᱟᱢ ᱮᱫᱟ᱾ ᱟᱫᱚ ᱢᱤᱫᱴᱮᱱ ᱵᱚᱭᱦᱟ ᱢᱮᱱᱟᱭᱟ, ᱡᱚ SP news ᱯᱟᱠᱩᱲ ᱪᱮᱱᱮᱞ ᱮ ᱪᱟᱞᱟᱣ ᱮᱫᱟ᱾ ᱟᱫᱚ ᱩᱱᱤᱧ ᱯᱷᱳᱱ ᱟᱫᱮᱭᱟ, ᱩᱱᱤ ᱢᱮᱱ ᱠᱮᱫᱟ, "ᱤᱧ ᱫᱚ ᱱᱩᱠᱩ ᱠᱚᱣᱟᱜ ᱱᱟᱢᱵᱟᱨ ᱫᱚ ᱵᱟᱹᱧ ᱮᱢᱚᱜᱼᱟ", ᱥᱮ ᱦᱟᱱᱠᱩ ᱡᱮ ᱱᱩᱠᱩ ᱥᱟᱢᱤᱭᱮᱞ ᱥᱚᱨᱮᱱ ᱛᱟᱠᱚ ᱠᱚ ᱢᱟᱱᱟᱣ ᱠᱟᱫᱤᱧᱟ, ᱚᱠᱚᱭ ᱱᱟᱢᱵᱟᱨ ᱦᱚᱸ ᱟᱞᱚᱢ ᱦᱟᱹᱴᱤᱧᱟ, ᱚᱱᱠᱟ ᱟᱹᱫᱤᱧᱟᱭ᱾ ᱟᱨ ᱪᱮᱫ ᱠᱚᱧ ᱜᱟᱞᱢᱟᱨᱟᱣ ᱠᱮᱫᱟ ᱩᱱᱤ ᱥᱟᱶᱛᱮ, ᱟᱨ ᱪᱮᱫ ᱠᱟᱛᱮ ᱠᱚ ᱵᱚᱛᱚᱨᱚᱜ ᱠᱟᱱᱟ, ᱡᱤᱛᱱᱟ ᱵᱷᱤ ᱱᱩᱠᱩ ᱚᱞᱪᱤᱠᱤ ᱵᱤᱨᱳᱫᱷᱤ ᱢᱮᱱᱟᱜ ᱠᱚ, ᱩᱱᱠᱩ ᱵᱚᱛᱚᱨᱚᱜ ᱠᱟᱱᱟ᱾ ᱪᱮᱫᱟᱜ ᱟᱞᱮ ᱠᱚᱴᱷᱮᱡ ᱞᱮ ᱵᱟᱠᱚ ᱜᱟᱞᱢᱟᱨᱟᱣ ᱠᱚ ᱢᱮᱱᱫᱟ, ᱟᱞᱮ ᱠᱩᱞᱤ ᱠᱩᱠᱞᱤ ᱫᱚᱦᱚᱭᱟ ᱛᱷᱚᱨ, ᱥᱟᱣᱟᱞ ᱞᱮ ᱫᱚᱦᱚᱭᱟ, ᱚᱱᱟᱛᱮ ᱟᱞᱮ ᱠᱚᱴᱷᱮᱡ ᱵᱟᱠᱚ ᱜᱟᱞᱢᱟᱨᱟᱣ ᱮᱫᱟ᱾ ᱟᱨ ᱪᱮᱫ ᱞᱮᱠᱟᱛᱮ ᱵᱟᱠᱚ ᱮᱢᱚᱜ ᱠᱟᱱᱟ, ᱠᱟᱹᱦᱤ ᱱᱟ ᱠᱟᱹᱦᱤ ᱩᱱᱠᱩ ᱦᱚᱲ ᱠᱚ ᱡᱤᱛᱱᱟ ᱵᱷᱤ ᱚᱞᱪᱤᱠᱤ ᱵᱤᱨᱳᱫᱷᱤ ᱦᱚᱲ ᱠᱚ ᱵᱚᱛᱚᱨ ᱟᱠᱟᱱᱟ, ᱚᱱᱟᱛᱮ ᱱᱟᱢᱵᱟᱨ ᱦᱚᱸ ᱵᱟᱠᱚ ᱮᱢᱚᱜ ᱠᱟᱱᱟ᱾ ᱫᱮᱞᱟ ᱪᱮᱫ ᱠᱚᱧ ᱜᱟᱞᱢᱟᱨᱟᱣ ᱠᱮᱫᱟ, SP news ᱯᱟᱠᱩᱲ ᱱᱤᱭᱩᱡᱽ ᱪᱮᱱᱮᱞ ᱮ ᱪᱟᱞᱟᱣ ᱮᱫᱟ, ᱩᱱᱤ ᱵᱚᱭᱦᱟ ᱴᱷᱮᱡ ᱦᱚᱸᱧ ᱜᱟᱞᱢᱟᱨᱟᱣ ᱠᱮᱫᱟ᱾ ᱫᱮᱞᱟ ᱪᱮᱫ ᱠᱚᱧ ᱜᱟᱞᱢᱟᱨᱟᱣ ᱠᱮᱫᱟ, ᱫᱮᱞᱟ ᱟᱸᱡᱚᱢ ᱯᱮ᱾ ᱦᱮᱸ ᱜᱚᱝᱠᱮ᱾ ᱦᱮᱸ, ᱱᱟᱯᱟᱭ ᱜᱮ? ᱱᱟᱯᱟᱭ ᱜᱮ᱾ ᱦᱮᱸ᱾ ᱦᱮᱸ, ᱢᱟ ᱨᱚᱲ ᱢᱮ᱾ ᱵᱟᱢ ᱩᱯᱟᱹᱭᱮᱫ ᱠᱟᱱ ᱛᱟᱞᱟᱝᱟ ᱱᱚᱢᱵᱚᱨ᱾ ᱱᱚᱢᱵᱚᱨ ᱢᱟ ᱩᱯᱟᱹᱭ ᱢᱟ ᱩᱯᱟᱹᱭ ᱦᱩᱭᱩᱜ ᱠᱟᱱ ᱜᱮ, ᱟᱫᱚ ᱱᱩᱠᱩ ᱵᱟᱠᱚ ᱮᱢᱚᱜ ᱠᱟᱱᱟ ᱛᱚ᱾ ᱥᱚᱢᱤᱭᱮᱞ ᱴᱷᱮᱡ ᱦᱚᱸ ᱚᱱᱮ ᱯᱷᱳᱱ ᱠᱟᱛᱮᱧ ᱤᱭᱟᱹ ᱠᱮᱫᱟ, ᱠᱩᱞᱤ ᱠᱮᱫᱮᱭᱟ᱾ ᱦᱮᱸ᱾ ᱟᱫᱚ ᱥᱚᱢᱤᱭᱮᱞ ᱦᱚᱸ ᱚᱱᱠᱟᱭ ᱫᱟ, ᱱᱚᱢᱵᱚᱨ ᱫᱚ ᱟᱞᱚᱢ ᱮᱢᱟ ᱠᱚᱣᱟ᱾ ᱥᱚᱢᱤᱭᱮᱞ ᱥᱚᱨᱮᱱ ᱢᱮᱱᱫᱟ? ᱥᱚᱢᱤᱭᱮᱞ ᱥᱚᱨᱮᱱᱮ ᱢᱮᱱᱫᱟ᱾ ᱪᱮᱫᱟᱜ ᱟᱫᱚ ᱵᱚᱛᱚᱨᱚᱜ ᱠᱟᱱᱟ ᱥᱮ? ᱚᱱᱠᱟᱭ ᱫᱟ, ᱦᱚᱸ, ᱰᱤᱵᱮᱴ ᱡᱚᱠᱷᱚᱱ ᱟᱞᱮᱭᱟᱜ ᱤᱭᱟᱹ ᱠᱚ ᱤᱭᱟᱹᱭᱮᱫᱟ, ᱢᱚᱡᱽ ᱛᱮ ᱵᱟᱠᱚ ᱨᱮᱠᱚᱨᱰ ᱫᱟ, ᱨᱮᱠᱚᱨᱰ ᱠᱟᱛᱮ ᱚᱠᱟ ᱨᱮᱠᱚᱨᱰᱚᱜ ᱠᱟᱱᱟ, ᱛᱚ ᱚᱱᱟ ᱟᱥᱚᱞ ᱚᱠᱟ ᱴᱷᱮᱡ ᱞᱮ ᱨᱚᱲ ᱫᱟ, ᱚᱸᱰᱮ ᱠᱚ ᱠᱟᱴᱟᱣᱮᱫ ᱠᱟᱱ ᱛᱟᱞᱮᱭᱟ᱾ ᱟᱫᱚ ᱤᱧ ᱛᱷᱚᱲᱟ ᱚᱱᱠᱟᱱᱤᱡ ᱵᱟᱝ ᱠᱟᱹᱱᱟᱹᱧ ᱮᱱᱛᱮ, ᱤᱢᱟᱹᱧ ᱢᱮ᱾ ᱤᱧ ᱫᱚ ᱚᱞ ᱴᱳᱴᱟᱞ ᱡᱚᱜᱮ ᱥᱟᱣᱟᱞ ᱤᱭᱟᱹᱧ, ᱚᱱᱟ ᱯᱩᱨᱟᱹᱧ ᱟᱯᱞᱳᱰᱟ᱾ ᱦᱮᱸ, ᱦᱮᱸ, ᱚᱱᱟ ᱢᱟ ᱦᱮᱸ ᱜᱮ, ᱟᱫᱚ ᱵᱟᱭ ᱮᱢᱚᱜ ᱠᱟᱱᱟ ᱛᱚ, ᱟᱫᱚ ᱵᱟᱭ ᱮᱢᱚᱜ ᱠᱷᱟᱡ ᱫᱚ ᱤᱧ ᱡᱟᱦᱟᱱᱟᱜ ᱵᱟᱹᱧ ᱢᱮᱱ ᱫᱟᱲᱮᱭᱟᱭᱟ᱾ ᱡᱮ ᱤᱧ ᱦᱚᱸ ᱚᱱᱟ ᱢᱟ ᱠᱟᱱ᱾ ᱟᱨ ᱢᱟᱱ ᱞᱤᱭᱟ ᱤᱧ ᱟᱢᱤᱧ ᱮᱢᱟᱢᱟ ᱥᱚᱢᱭᱮᱞᱟᱜ ᱱᱚᱢᱵᱚᱨ, ᱴᱷᱤᱠ ᱜᱮᱭᱟ? ᱦᱮᱸ᱾ ᱛᱚ ᱩᱱᱤ ᱢᱟᱭ ᱵᱩᱡᱟ ᱡᱮ ᱯᱷᱟᱞᱱᱟ ᱜᱮ ᱮᱢ ᱠᱟᱫᱮᱭᱟ᱾ ᱦᱮᱸ᱾ ᱟᱨ ᱛᱟᱭᱚᱢ ᱛᱮ ᱤᱧᱮ ᱮᱜᱮᱨᱤᱧᱟ, "ᱪᱮᱫᱟᱜ ᱱᱚᱢᱵᱚᱨᱮᱢ ᱮᱢᱟ ᱠᱚ ᱠᱟᱱᱟ? ᱤᱧᱟᱹᱜ ᱪᱮᱫᱟᱜ ᱮᱢ ᱤᱭᱟᱹᱭᱮᱫᱟ?" ᱚ, ᱦᱮᱸ, ᱦᱮᱸ᱾ ᱚᱱᱮ ᱚᱱᱟ ᱢᱩᱥᱠᱤᱞ᱾ ᱠᱟᱹᱦᱤ ᱱᱟ ᱠᱟᱹᱦᱤ ᱠᱟᱛᱷᱟ ᱢᱟᱠᱚ ᱨᱟᱠᱟᱵᱮᱫ ᱠᱟᱱ ᱜᱮ, ᱠᱟᱹᱦᱤ ᱱᱟ ᱠᱟᱹᱦᱤ ᱵᱚᱛᱚᱨ ᱦᱚᱸᱠᱚ ᱵᱚᱛᱚᱨᱚᱜ ᱠᱟᱱ ᱜᱮᱭᱟ᱾ ᱦᱮᱸ, ᱵᱚᱛᱚᱨ ᱫᱚᱠᱚ ᱵᱚᱛᱚᱨᱚᱜ ᱠᱟᱱ ᱜᱮᱭᱟ᱾ ᱵᱟᱠᱷᱟᱡ ᱠᱟᱫᱚᱢ ᱠᱚ ᱨᱟᱠᱟᱵ ᱠᱟᱜ ᱠᱷᱟᱡ ᱫᱚ ᱵᱚᱞᱮ ᱯᱩᱨᱟᱹ ᱠᱷᱩᱞᱮ ᱟᱢ ᱵᱚᱞᱮ ᱵᱤᱨᱳᱫᱷ ᱠᱮᱭᱟ ᱠᱚ, ᱭᱟ ᱱᱟᱢᱵᱟᱨ ᱠᱚ ᱮᱢ ᱠᱚᱜᱮ ᱟᱞᱮ ᱠᱚᱴᱷᱮᱡ ᱜᱟᱞᱢᱟᱨᱟᱣ᱾ ᱦᱮᱸ, ᱦᱮᱸ᱾ ᱥᱮ ᱟᱢ ᱦᱚᱲ ᱫᱚ ᱛᱷᱚᱲᱚ ᱠᱟᱹᱱᱟᱹᱧ ᱮᱜᱮᱨᱮᱭᱟᱹᱧ ᱪᱤᱠᱟᱹᱭᱟ, ᱠᱷᱟᱹᱞᱤ ᱠᱩᱞᱤ ᱠᱩᱯᱞᱤ ᱜᱮ᱾ ᱦᱮᱸ, ᱦᱮᱸ᱾ ᱥᱮ ᱵᱟᱝ? ᱟᱫᱚ ᱱᱚᱣᱟ ᱜᱮ ᱢᱤᱫ ᱫᱷᱟᱣ ᱦᱮᱡ ᱞᱮᱱᱠᱷᱟᱡ ᱴᱷᱤᱠᱚᱜ ᱜᱮᱭᱟ᱾ ᱱᱚᱰᱮ ᱤᱭᱟᱹ ᱠᱷᱚᱡ ᱛᱤᱱᱟᱹᱜ ᱥᱟᱺᱜᱤᱧᱟᱢ? ᱵᱤᱦᱟᱨ ᱫᱚ ᱪᱮᱫ ᱡᱮᱞᱟᱢ ᱯᱟᱲᱟᱜ ᱠᱟᱱᱟ? ᱯᱩᱨᱱᱤᱭᱟ ᱥᱮ ᱤᱭᱟᱹ? ᱠᱟᱴᱷᱤᱭᱟᱨ, ᱠᱟᱴᱷᱤᱭᱟᱨ᱾ ᱠᱟᱴᱤᱭᱟᱨ᱾ ᱟᱫᱚ ᱫᱩᱢᱠᱟ ᱨᱮ ᱦᱮᱡ ᱠᱟᱛᱮ ᱜᱮ ᱱᱩᱠᱩ ᱠᱩᱞᱤ ᱞᱮᱠᱚ ᱠᱷᱟᱡ ᱫᱚ ᱴᱷᱤᱠᱚᱜ ᱜᱮᱭᱟ, ᱟᱢᱱᱮ ᱥᱟᱢᱱᱮ᱾ ᱟᱫᱚ ᱱᱩᱠᱩ ᱥᱤᱫᱩ ᱠᱟᱹᱱᱦᱩ ᱤᱭᱩᱱᱤᱵᱷᱟᱨᱥᱤᱴᱤ ᱨᱮᱱ ᱦᱚᱸ ᱩᱱᱠᱩ ᱦᱚᱸ ᱯᱷᱳᱱ ᱦᱩᱭᱱᱟ, ᱟᱫᱚ ᱩᱱᱠᱩ ᱠᱚ ᱢᱮᱱᱫᱟ ᱠᱮᱢᱮᱨᱟ ᱥᱟᱢᱱᱟ ᱨᱮ ᱦᱤᱡᱩᱜ ᱨᱮᱭᱟᱜ ᱫᱚ ᱩᱱᱟᱹᱜ, ᱚᱱᱠᱟᱭ ᱥᱚᱨᱠᱟᱨ ᱯᱟᱦᱴᱟ ᱠᱷᱚᱡ ᱩᱱᱟᱹᱜ ᱵᱟᱞᱮ ᱧᱟᱢ ᱠᱟᱫᱟ᱾ ᱤᱭᱟᱹ, ᱟᱠᱷᱵᱟᱨ ᱨᱮ ᱭᱟ ᱯᱮᱯᱟᱨ ᱨᱮ ᱯᱮ ᱪᱷᱟᱯᱟᱭᱮᱱᱟ, ᱵᱚᱞᱮ ᱠᱮᱢᱮᱨᱟ ᱥᱟᱢᱱᱟ ᱨᱮᱫᱚ ᱵᱚᱞᱮ ᱥᱚᱨᱠᱟᱨ ᱠᱷᱚᱡ ᱯᱮ ᱠᱷᱚᱡᱚᱜ ᱠᱟᱱᱟ ᱤᱭᱟᱹ ᱫᱚ᱾ ᱪᱮᱫ ᱞᱮᱠᱟ ᱨᱚᱲ ᱠᱟᱱᱟ ᱠᱚ, ᱵᱩᱡᱷᱟᱹᱣ ᱵᱩᱡᱷᱟᱹᱣ᱾ ᱯᱷᱳᱴᱳ ᱫᱚᱠᱚ ᱩᱫᱩᱜ ᱠᱮᱫᱟ, ᱵᱚᱞᱮ ᱨᱚᱲ ᱵᱟᱠᱚ ᱞᱟᱡᱟᱜ ᱠᱟᱱᱟ ᱠᱚ, ᱵᱚᱛᱚᱨᱚᱜ ᱠᱟᱱᱟ ᱠᱚ ᱯᱮᱦᱞᱤ ᱵᱟᱨ ᱫᱚ᱾ ᱦᱮᱸ, ᱯᱟᱥᱮᱡ᱾ ᱟᱨ ᱥᱚᱨᱠᱟᱨ ᱴᱷᱮᱱ ᱪᱮᱫ ᱵᱚᱞᱮ ᱩᱱᱤ ᱤᱭᱟᱹ ᱯᱟᱨᱢᱤᱥᱚᱱ ᱮ ᱠᱷᱚᱡᱚᱜ ᱠᱟᱱᱟ ᱥᱚᱨᱠᱟᱨ ᱴᱷᱮᱱ ᱠᱷᱚᱱ? ᱟᱫᱚ ᱥᱚᱨᱠᱟᱨ ᱦᱚᱸ ᱱᱤᱛᱚᱜ ᱢᱤᱫᱴᱮᱡ ᱠᱮᱴᱮᱡ ᱱᱤᱭᱚᱢᱮ ᱤᱭᱟᱹᱣ ᱠᱟᱫᱟ, ᱵᱚᱞᱮ ᱥᱚᱨᱠᱟᱨ ᱵᱚᱞᱮ ᱡᱟᱦᱟᱱᱟᱜ ᱮᱥᱮ ᱥᱳᱥᱟᱞ ᱢᱤᱰᱤᱭᱟ ᱨᱮ ᱟᱢ ᱵᱟᱢ ᱥᱮᱭᱟᱨ ᱫᱟᱲᱮᱭᱟᱜᱼᱟ ᱡᱟᱦᱟᱱᱟᱜ ᱚᱱᱠᱟᱱᱟᱜ ᱥᱚᱨᱠᱟᱨᱤ ᱦᱚᱲ ᱫᱚ ᱵᱚᱞᱮ᱾ ᱚ, ᱥᱚᱨᱠᱟᱨᱤ ᱦᱚᱲ ᱠᱟᱱᱟ ᱠᱚ ᱩᱱᱠᱩ ᱫᱚ, ᱵᱟᱝ? ᱦᱮᱸ, ᱮᱱᱛᱮ ᱥᱚᱨᱠᱟᱨᱤ ᱦᱚᱲ ᱠᱟᱱᱟ ᱠᱚ ᱛᱚ, ᱱᱚᱠᱨᱤ ᱵᱟᱞᱟ ᱠᱟᱱᱟ ᱠᱚ᱾ ᱚ, ᱱᱚᱠᱨᱤ ᱵᱟᱞᱟ ᱦᱚᱲ ᱠᱟᱱᱟ ᱠᱚ ᱵᱚᱞᱮ ᱥᱚᱨᱠᱟᱨᱤ᱾